ᱥᱟᱱᱟᱢ ᱠᱚ ᱡᱚᱦᱟᱨ ᱜᱮ ᱛᱟᱵᱚ᱾ ᱤᱧ ᱜᱮ ᱥᱩᱢᱤᱛ ᱴᱩᱰᱩ ᱟᱨ ᱟᱯᱮ ᱠᱚ ᱱᱚᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱤᱧ ᱫᱚ ᱛᱟᱵᱚ ᱱᱟᱯᱟᱭ ᱨᱮᱜᱮ ᱢᱤᱱᱟᱹᱧᱟ᱾ ᱟᱥᱟᱭᱟᱹᱧ ᱟᱯᱮ ᱠᱚᱦᱚᱸ ᱵᱚᱸᱜᱟ ᱵᱩᱨᱩ, ᱡᱚᱛᱚ ᱵᱚᱸᱜᱟ ᱵᱩᱨᱩ ᱠᱚᱣᱟᱜ ᱛᱷᱩᱢ ᱟᱨ ᱟᱥᱤᱨᱵᱟᱫᱽ ᱫᱟᱲᱮᱛᱮ ᱱᱟᱯᱟᱭ ᱨᱮᱜᱮ ᱯᱮ ᱛᱟᱦᱮᱱᱟ᱾ ᱛᱚ ᱫᱮᱞᱟ ᱵᱚ ᱛᱮᱦᱮᱧ ᱫᱚ ᱵᱷᱤᱰᱤᱭᱳ ᱵᱚ ᱮᱦᱚᱵ ᱞᱮᱜᱮ᱾ ᱛᱮᱦᱮᱧ ᱫᱚ ᱱᱩᱠᱩ ᱴᱤᱭᱩᱥᱚᱱ ᱜᱤᱫᱽᱨᱟᱹ ᱠᱚᱠᱚ ᱦᱮᱡ ᱟᱠᱟᱱᱟ ᱛᱟᱵᱚ᱾ ᱟᱹᱰᱤ ᱫᱤᱱ ᱦᱩᱭᱱᱟ ᱴᱤᱭᱩᱥᱚᱱ ᱠᱚᱵᱚ ᱵᱚᱱᱫ ᱞᱮᱫ ᱛᱟᱦᱮᱸᱫ᱾ ᱱᱤᱛᱚᱝ ᱫᱚ, ᱛᱮᱦᱮᱧ ᱫᱚ ᱴᱤᱭᱩᱥᱚᱱ ᱵᱚ ᱯᱟᱲᱦᱟᱜᱼᱟ᱾ ᱱᱤᱛᱚᱝ ᱯᱟᱠᱟᱯᱟᱠᱤ ᱥᱚᱢᱚᱭ 7ᱴᱟ ᱵᱟᱡᱟᱣ ᱮᱱᱟ᱾ ᱟᱨ ᱫᱚᱠᱟᱱ ᱦᱚᱸ ᱟᱹᱣᱨᱤ ᱵᱚ ᱠᱷᱩᱞᱟᱹᱭᱟ᱾ ᱱᱚᱣᱟ ᱫᱚᱠᱟᱱ ᱦᱚᱸ ᱫᱮᱞᱟ ᱵᱚ ᱠᱷᱩᱞᱟᱹ ᱞᱮᱜᱮ᱾ ᱟᱨ ᱱᱚᱛᱮ ᱨᱮ ᱫᱚᱠᱟᱱ ᱚᱲᱟᱜ᱾ ᱟᱨ ᱜᱤᱫᱽᱨᱟᱹ ᱠᱚᱦᱚᱸ ᱠᱚᱢ ᱜᱮᱠᱚ ᱦᱮᱡ ᱟᱠᱟᱱᱟ᱾ ᱱᱩᱠᱩ ᱢᱤᱫᱴᱤᱡ ᱵᱟᱨᱭᱟ, ᱛᱤᱱᱟᱹᱜ ᱵᱷᱟᱹᱭ ᱯᱮ ᱦᱮᱡ ᱟᱠᱟᱱᱟ? ᱯᱩᱱ ᱦᱚᱲ ᱥᱩᱢᱩᱝ ᱜᱮ ᱛᱮᱦᱮᱧ᱾ ᱦᱤᱲᱤᱧ ᱡᱟᱦᱟᱱ ᱠᱮᱜᱼᱟ ᱠᱚ, ᱯᱮ ᱫᱤᱱ ᱪᱮ ᱯᱩᱱ ᱫᱤᱱ ᱞᱮ ᱵᱚᱱᱫ ᱞᱮᱜᱼᱟ ᱴᱤᱭᱩᱥᱚᱱ ᱢᱟ, ᱮᱱᱠᱷᱟᱱ ᱜᱤᱫᱽᱨᱟᱹ ᱠᱚᱦᱚᱸ ᱯᱟᱞᱮᱱᱚᱜ ᱛᱮᱦᱮᱧ ᱦᱚᱸ ᱦᱩᱭᱩᱜᱼᱟ ᱪᱮ ᱵᱟᱝᱟ, ᱚᱱᱠᱟ ᱠᱚ ᱵᱷᱟᱹᱵᱤᱭᱮᱜᱼᱟ ᱯᱟᱞᱮᱱᱚᱜ᱾ ᱱᱤᱛᱚᱝ ᱫᱚ ᱫᱚᱠᱟᱱ ᱵᱚ ᱠᱷᱩᱞᱟᱹ ᱠᱮᱜᱼᱟ ᱵᱚᱭᱦᱟ ᱠᱚ, ᱟᱨ ᱫᱚᱠᱟᱱ ᱨᱮᱵᱚ ᱫᱩᱲᱩᱵ ᱟᱠᱟᱱᱟ᱾ ᱱᱤᱛᱚᱝ ᱱᱟᱦᱟᱜ ᱴᱤᱭᱩᱥᱚᱱ ᱦᱚᱸᱵᱚ ᱯᱟᱲᱦᱟᱣ ᱠᱚᱣᱟ᱾ ᱛᱚ ᱵᱚᱭᱦᱟ ᱠᱚ, ᱛᱮᱦᱮᱧ ᱟᱹᱰᱤ ᱯᱚᱦᱚ ᱨᱮᱭᱟᱲ ᱜᱮ ᱤᱧ ᱢᱟᱧ ᱵᱩᱡᱷᱟᱹᱣ ᱠᱮᱜᱼᱟ ᱧᱤᱫᱟᱹ ᱦᱚᱸ, ᱟᱨ ᱱᱤᱛᱚᱝ ᱦᱚᱸ ᱨᱮᱭᱟᱲ ᱠᱟᱱ ᱜᱮᱭᱟ᱾ ᱯᱷᱮᱵᱽᱨᱩᱣᱟᱨᱤ ᱢᱟᱥ 15 ᱛᱟᱹᱨᱤᱠᱷ ᱦᱩᱭᱱᱟ, ᱮᱱᱨᱮᱦᱚᱸ ᱨᱮᱭᱟᱲ ᱠᱟᱱᱟ᱾ ᱦᱟᱯᱮ ᱛᱚ ᱢᱤᱫ ᱦᱚᱲ ᱜᱚᱲᱦᱟ ᱠᱮᱫ ᱢᱮ᱾ ᱪᱮᱫ? ᱥᱩᱛᱟᱹ 20 ᱴᱟᱠᱟ ᱨᱮ ᱤᱢᱟᱹᱧ ᱢᱮ ᱟᱨ ᱠᱷᱟᱛᱟ ᱢᱤᱫᱴᱤᱡ ᱤᱢᱟᱹᱧᱟ 10᱾ ᱱᱚᱛᱮ ᱛᱟᱵᱚ ᱧᱮᱞ ᱢᱟ, ᱱᱩᱠᱤᱱ ᱫᱚ ᱛᱮᱦᱮᱧ ᱨᱤᱱ ᱮᱛᱚᱦᱚᱵ ᱜᱚᱨᱦᱟ ᱠᱟᱱᱟ ᱠᱤᱱ᱾ ᱪᱮᱫ ᱮᱢ ᱤᱫᱤᱭᱟ? ᱥᱩᱲᱛᱟᱹ? ᱦᱳᱭ᱾ ᱟᱨ? ᱥᱩᱛᱟᱹ ᱟᱨ ᱠᱷᱟᱛᱟ ᱰᱚᱴ᱾ ᱥᱩᱲᱛᱟᱹ ᱟᱨ ᱠᱷᱟᱛᱟ ᱟᱨ ᱰᱚᱴ᱾ ᱦᱮᱸ᱾ ᱟᱪᱪᱷᱟ, ᱴᱷᱤᱠ ᱜᱮᱭᱟ, ᱦᱟᱯᱮ ᱮᱢ ᱵᱟᱲᱟ ᱟᱠᱚ ᱨᱮᱜᱮ ᱵᱚ, ᱤᱱᱟᱹ ᱛᱟᱭᱚᱢ ᱱᱟᱦᱟᱜ ᱵᱚ ᱜᱟᱯᱟᱞ ᱢᱟᱨᱟᱜᱼᱟ᱾ ᱚᱞᱚᱜ ᱠᱚᱫᱚ ᱢᱮᱱᱫᱚ ᱴᱤᱭᱩᱥᱚᱱ ᱫᱚ ᱱᱤᱛᱚᱝ ᱫᱚᱞᱮ ᱪᱷᱩᱴᱤ ᱜᱚᱫᱚᱜ ᱞᱟᱹᱜᱤᱫ᱾ ᱥᱚᱢᱚᱭ ᱯᱟᱠᱟᱯᱟᱠᱤ 9ᱴᱟ ᱵᱟᱡᱟᱣ ᱮᱱᱟ᱾ ᱟᱨ ᱟᱹᱰᱤ ᱥᱟᱸᱜᱮ ᱫᱚ ᱵᱟᱠᱚ ᱦᱮᱡᱼᱟ᱾ ᱛᱤᱱᱟᱹᱜ ᱦᱚᱲ ᱵᱷᱟᱹᱭ ᱵᱚ ᱦᱮᱡᱼᱟ ᱛᱮᱦᱮᱧ ᱫᱚ? ᱪᱟᱸᱫᱚ, ᱞᱮᱠᱷᱟ ᱵᱚᱱ ᱢᱮᱥᱮ᱾ ᱛᱤᱱᱟᱹᱜ? ᱛᱤᱱᱟᱹᱜ ᱦᱚᱲ ᱟᱵᱚ? 12 ᱦᱚᱲ᱾ 12 ᱡᱚᱱ ᱢᱟᱛᱨᱚ ᱛᱮᱦᱮᱧ ᱫᱚ ᱵᱚ ᱦᱮᱡ ᱞᱮᱱᱟ᱾ ᱛᱮᱦᱮᱧ ᱫᱚᱠᱚ ᱦᱮᱡ ᱞᱮᱱᱟ᱾ ᱟᱨ ᱢᱤᱫ ᱦᱚᱲ ᱫᱚ ᱢᱟᱲᱟᱝ ᱨᱮ ᱛᱟᱦᱞᱮ ᱞᱮ ᱪᱷᱩᱴᱤ ᱜᱚᱫ ᱠᱮᱫᱮᱭᱟ᱾ ᱴᱷᱤᱠ ᱜᱮᱭᱟ, ᱱᱤᱛᱚᱝ ᱫᱚ ᱛᱮᱦᱮᱧᱟᱜ ᱴᱤᱭᱩᱥᱚᱱ ᱯᱟᱲᱦᱟᱣ ᱫᱚ ᱱᱚᱰᱮ ᱜᱮᱵᱚ ᱠᱮᱪᱮᱫᱟ᱾ ᱦᱮᱸ? ᱪᱷᱩᱴᱤ ᱱᱤᱛᱚᱝ ᱫᱚ, ᱪᱟᱞᱟᱜ ᱯᱮ ᱛᱟᱵᱚ ᱫᱚ᱾ ᱜᱟᱯᱟ ᱦᱚᱸ ᱦᱤᱡᱩᱜ ᱯᱮ, ᱦᱳᱭ᱾ ᱦᱳᱭ, ᱴᱷᱤᱠ ᱜᱮᱭᱟ᱾ ᱛᱚ ᱵᱚᱭᱦᱟ ᱠᱚ, ᱱᱤᱛᱚᱝ ᱟᱵᱚ ᱢᱮᱱᱟᱜ ᱟᱠᱟᱫ ᱵᱚᱱᱟ ᱵᱟᱲᱜᱮ ᱥᱮᱫ ᱨᱮ᱾ ᱱᱚᱜᱼᱚᱭ ᱯᱟᱹᱪᱷᱞᱟᱹ ᱥᱮᱫ ᱨᱮ ᱮᱴᱮᱫ ᱯᱮ ᱧᱮᱞᱮᱜᱼᱟ, ᱟᱨᱦᱚᱸ ᱚᱱᱠᱟᱜᱮ ᱱᱚᱣᱟ ᱯᱟᱥᱴᱟ ᱫᱚ ᱛᱟᱵᱚ ᱵᱟᱭ ᱮᱴᱮᱫ ᱟᱠᱟᱱᱟ᱾ ᱵᱟᱲᱜᱮ ᱮᱴᱮᱫ ᱵᱟᱠᱷᱨᱟ ᱱᱚᱛᱮ ᱵᱚ ᱦᱮᱡ ᱞᱮᱱᱟ᱾ ᱱᱚᱜᱼᱚᱭ ᱠᱩᱰᱤ ᱠᱚ, ᱤᱭᱟᱹ ᱠᱚ, ᱥᱟᱹᱣᱲᱤ ᱠᱚ, ᱮᱢᱟᱱᱟᱜ ᱠᱚ ᱥᱟᱵ ᱦᱩᱭ ᱟᱠᱟᱱᱟ, ᱵᱩᱰᱤᱭᱟᱹ ᱠᱚ, ᱢᱟᱫ ᱠᱚ ᱱᱟᱥᱮ ᱯᱟᱲᱟᱜ ᱵᱟᱲᱟ ᱦᱩᱭᱮᱱᱟ᱾ ᱟᱨ ᱠᱷᱩᱱᱴᱤ ᱠᱚ ᱱᱚᱛᱮ ᱵᱤᱫ ᱵᱟᱲᱟ ᱦᱩᱭᱮᱱᱟ, ᱚᱱᱟ ᱢᱟᱨᱮᱱᱟᱜ ᱠᱚᱵᱚ ᱚᱪᱚᱜ ᱵᱟᱲᱟ ᱠᱟᱫᱟ᱾ ᱚᱱᱟ ᱨᱟᱹᱯᱩᱫ ᱨᱟᱹᱯᱩᱫ ᱡᱟᱦᱟᱸ ᱮᱴᱮᱫ ᱛᱟᱦᱮᱸ ᱠᱟᱱᱟ, ᱱᱤᱛᱚᱝ ᱫᱚ ᱱᱟᱦᱟᱜ ᱜᱟᱯᱟ ᱢᱮᱭᱟᱝ ᱠᱚᱛᱮ ᱚᱱᱟ ᱫᱚᱵᱚ ᱮᱴᱮᱫᱟ᱾ ᱛᱟᱨᱟᱥᱤᱧ ᱵᱮᱲᱟ ᱫᱟᱠᱟ ᱠᱚ ᱡᱚᱢ ᱵᱟᱲᱟ ᱠᱟᱛᱮ ᱱᱤᱛᱚᱝ ᱫᱚ ᱫᱚᱠᱟᱱ ᱠᱚᱵᱚ ᱠᱷᱩᱞᱟᱹᱣ ᱟᱠᱟᱫᱼᱟ᱾ ᱟᱫᱚ ᱱᱚᱜᱼᱚᱭ ᱛᱚ ᱟᱵᱚ ᱚᱲᱟᱜ ᱥᱩᱨ ᱨᱮᱜᱮ ᱱᱚᱜᱼᱚᱭ ᱜᱚᱥᱟᱬᱮ ᱢᱮᱱᱟᱜᱼᱟ ᱛᱚ, ᱱᱚᱜᱼᱚᱭ ᱜᱚᱥᱟᱬᱮ ᱨᱮᱦᱚᱸ ᱱᱚᱜᱼᱚᱭ ᱴᱟᱢᱟᱠ ᱠᱚ ᱟᱠᱟ ᱦᱩᱭ ᱟᱠᱟᱱᱟ᱾ ᱟᱨ ᱫᱚᱠᱟᱱ ᱫᱚ ᱛᱟᱵᱚᱱ ᱱᱟᱦᱟᱜ ᱱᱟᱛᱮ ᱨᱮ ᱢᱮᱱᱟᱜᱼᱟ᱾ ᱜᱚᱨᱟᱠ ᱠᱚ ᱛᱟᱺᱜᱤ ᱨᱮ ᱢᱮᱱᱟᱜ ᱵᱚᱱᱟ᱾ ᱫᱚᱠᱟᱱ ᱨᱮᱭᱟᱜ ᱵᱟᱨᱦᱮ ᱯᱟᱥᱴᱟ ᱨᱮᱵᱚ ᱛᱤᱸᱜᱩ ᱟᱠᱟᱱᱟ᱾ ᱟᱨ ᱵᱟᱨᱦᱮ ᱯᱟᱥᱴᱟ ᱠᱷᱚᱱ ᱫᱚ ᱟᱵᱚᱣᱟᱜ ᱫᱚᱠᱟᱱ ᱫᱚ ᱱᱚᱜᱼᱚ ᱱᱚᱝᱠᱟ ᱛᱟᱵᱚ ᱧᱮᱞᱚᱜᱼᱟ᱾ ᱡᱚᱢᱟᱜ ᱠᱚ ᱢᱮᱱᱟᱜ ᱵᱟᱲᱟᱜᱼᱟ ᱥᱟᱢᱱᱟ ᱨᱮᱫᱚ, ᱱᱚᱜᱼᱚᱭ ᱜᱤᱫᱽᱨᱟᱹ ᱠᱚ ᱡᱚᱢᱟᱜ ᱠᱚ, ᱟᱨ ᱵᱷᱤᱛᱨᱤ ᱨᱮ ᱚᱱᱮ ᱚᱱᱠᱟ ᱧᱮᱞᱚᱜ ᱠᱟᱱᱟ᱾ ᱜᱨᱚᱥᱟᱨᱤ ᱥᱟᱢᱟᱱ ᱠᱚ ᱢᱮᱱᱟᱜᱼᱟ, ᱟᱹᱛᱩ ᱫᱤᱥᱚᱢ ᱨᱮ ᱡᱟᱦᱟᱸ ᱪᱟᱹᱞᱩᱜᱼᱟ ᱚᱱᱠᱟᱱᱟᱜ ᱥᱟᱢᱟᱱ ᱠᱚᱵᱚ ᱫᱚᱦᱚ ᱵᱟᱲᱟ ᱠᱟᱜᱼᱟ᱾ ᱱᱤᱛᱚᱝ ᱥᱚᱢᱚᱭ ᱯᱟᱠᱷᱟᱯᱟᱠᱷᱤ 6:30 ᱦᱩᱭᱩᱜ ᱠᱟᱱᱟ᱾ ᱟᱫᱚ ᱵᱟᱹᱵᱩ ᱦᱚᱸᱭ ᱦᱮᱡ ᱟᱠᱟᱱᱟ ᱱᱚᱰᱮ ᱫᱚᱠᱟᱱ ᱛᱮᱜᱮ, ᱱᱚᱜᱼᱚᱭ ᱫᱚᱠᱟᱱ ᱨᱮᱜᱮ ᱞᱤᱧ ᱚᱞᱚᱜᱼᱟ ᱢᱤᱫ ᱵᱮᱲᱟ ᱫᱚ᱾ ᱟᱫᱚ ᱵᱟᱹᱵᱩ, ᱩᱱᱟᱹᱜ ᱮᱢ ᱵᱤᱞᱚᱢᱮᱱ ᱫᱚ, ᱟᱬᱜᱟᱛ ᱨᱮ ᱵᱟᱢ ᱦᱤᱡᱩᱜ ᱠᱟᱱᱟ? ᱦᱮᱸ, ᱵᱚᱞ ᱮᱱᱮᱡ ᱛᱟᱹᱞᱤᱧ ᱪᱟᱞᱟᱣᱟ, ᱦᱤᱡᱩᱜ ᱦᱤᱡᱩᱜ ᱛᱮᱜᱮ ᱟᱹᱭᱩᱵ ᱮᱱᱟ᱾ ᱵᱚᱞ ᱪᱮᱫ ᱯᱮ ᱮᱱᱮᱡ ᱠᱮᱜᱼᱟ ᱛᱮᱦᱮᱧ ᱫᱚ? ᱪᱚᱠᱨᱤ ᱯᱮ ᱮᱱᱮᱡ ᱠᱟᱱᱟ, ᱟᱨ ᱵᱚᱞ ᱫᱚ ᱵᱟᱯᱮ ᱮᱱᱮᱡ ᱞᱮᱭᱟ? ᱵᱟᱠᱚ ᱤᱫᱤ, ᱚᱸᱰᱮ ᱥᱮᱬᱟ ᱠᱚ ᱤᱫᱤ ᱠᱮᱫᱮᱭᱟ ᱵᱚᱞ᱾ ᱥᱮᱬᱟ ᱠᱚ, ᱟᱢᱟᱜ ᱛᱟᱦᱮᱸ ᱠᱟᱱ ᱫᱚ ᱵᱚᱞ, ᱚᱱᱟ ᱵᱟᱢ ᱤᱫᱤ ᱞᱮᱜᱼᱟ? ᱵᱟᱝ ᱜᱮ᱾ ᱟᱫᱚ ᱟᱬᱜᱟᱛ ᱫᱷᱟᱨᱟ ᱨᱮ ᱛᱟᱵᱚᱢ ᱦᱤᱡᱩᱜ ᱨᱮᱥᱮ᱾ ᱦᱮᱸ? ᱦᱳᱭ᱾ ᱩᱱᱟᱹᱜ ᱧᱩᱛ ᱫᱷᱟᱹᱨᱤᱡ ᱫᱚ ᱵᱟᱠᱚ ᱛᱟᱦᱮᱱᱟ᱾ ᱚᱞᱚᱜ ᱵᱮᱲᱟ ᱠᱚ ᱚᱞᱚᱜᱼᱟ, ᱫᱟᱬᱟᱱ ᱵᱮᱲᱟ ᱠᱚ ᱫᱟᱬᱟᱱᱟ, ᱠᱷᱮᱲᱚ ᱵᱮᱲᱮ ᱠᱷᱮᱲᱚ, ᱯᱚᱰᱷᱟ ᱵᱮᱲᱮ ᱯᱚᱰᱷᱟ ᱯᱟᱨᱟ, ᱦᱟᱱᱟᱛ ᱨᱮ ᱦᱤᱡᱩᱜ ᱢᱮ᱾ ᱧᱩᱛᱚᱜ ᱢᱟᱲᱟᱝ ᱨᱮ ᱜᱟᱯᱟ ᱠᱷᱚᱱ ᱫᱚ ᱦᱤᱡᱩᱜ ᱢᱮ᱾ ᱦᱳᱭ᱾ ᱪᱮᱫ ᱮᱢ ᱯᱟᱲᱦᱟᱜᱼᱟ? ᱱᱚᱣᱟ? ᱟᱪᱪᱷᱟ, ᱢᱟ ᱯᱟᱲᱦᱟᱜ ᱢᱮ᱾ ᱛᱚ ᱵᱚᱭᱦᱟ ᱠᱚ, ᱱᱤᱛᱚᱝ ᱯᱟᱠᱟᱯᱟᱠᱤ 8 ᱵᱟᱡᱟᱣ ᱦᱩᱭᱩᱜ ᱠᱟᱱᱟ, ᱧᱤᱫᱟᱹ 8 ᱵᱟᱡᱟ᱾ ᱟᱨ 8 ᱵᱟᱡᱮ ᱢᱟ ᱵᱚ ᱵᱟᱲᱟᱭ ᱜᱮᱭᱟ, ᱟᱹᱛᱩ ᱫᱤᱥᱚᱢ ᱠᱚᱨᱮ ᱡᱚᱢ ᱠᱟᱛᱮ ᱠᱚ ᱡᱟᱹᱯᱤᱫ ᱵᱟᱲᱟᱭᱟ ᱱᱤᱛᱚᱝ ᱢᱟ᱾ ᱟᱨ ᱟᱵᱚ ᱦᱚᱸ ᱱᱤᱛᱚᱝ ᱫᱚᱠᱟᱱ ᱵᱚᱱᱫ ᱠᱟᱛᱮ ᱵᱚ ᱪᱟᱞᱟᱜᱼᱟ᱾ ᱵᱟᱹᱵᱩ ᱢᱟ ᱮᱱᱮ ᱦᱩᱭᱱᱟ, ᱛᱤᱱᱟᱹᱜ ᱜᱟᱱ ᱦᱩᱭᱱᱟ? 10-15 ᱢᱤᱱᱤᱴ ᱜᱟᱱ ᱦᱩᱭᱱᱟ, ᱩᱱᱤ ᱪᱟᱞᱟᱣᱮᱱ ᱜᱮ, ᱚᱞ ᱵᱷᱟᱜᱟᱣ ᱜᱚᱫ ᱱᱟᱭ ᱛᱮᱦᱮᱧ ᱫᱚ ᱛᱟᱹᱞᱤᱧ᱾ ᱟᱪᱪᱷᱟ, ᱴᱷᱤᱠ ᱜᱮᱭᱟ, ᱟᱵᱚ ᱦᱚᱸᱵᱚ ᱪᱟᱞᱟᱜᱼᱟ, ᱫᱮᱞᱟ ᱵᱚ ᱫᱟᱠᱟ ᱠᱚᱵᱚ ᱡᱚᱢ ᱵᱟᱲᱟ ᱞᱮᱜᱮ᱾ ᱮᱭ, ᱡᱟᱹᱯᱤᱫ ᱠᱮᱜᱼᱟᱢ? ᱦᱮᱸ? ᱫᱟᱠᱟ ᱡᱚᱢ ᱠᱮᱜᱼᱟᱢ? ᱦᱳᱭ᱾ ᱱᱚᱜᱼᱚ ᱱᱚᱰᱮ ᱵᱟᱹᱵᱩ ᱫᱚ ᱦᱮᱡ ᱠᱟᱛᱮ ᱫᱟᱠᱟ ᱡᱚᱢ ᱵᱟᱲᱟ ᱜᱚᱫ ᱠᱮᱜᱼᱟ ᱟᱨ ᱴᱤᱵᱷᱤ ᱧᱮᱧᱮᱞ ᱠᱟᱱᱟᱭ᱾ ᱠᱟᱠᱟᱭ ᱯᱷᱳᱱ ᱞᱮᱫ ᱫᱚ ᱵᱟᱹᱵᱩ᱾ ᱜᱟᱯᱟᱞ ᱢᱟᱨᱟᱣ ᱧᱚᱜᱚᱜ ᱢᱮ ᱱᱟᱦᱟᱜ, ᱦᱮᱸ? ᱛᱚ ᱵᱚᱭᱦᱟ ᱠᱚ, ᱱᱤᱛᱚᱝ ᱫᱚ ᱢᱮᱱᱟᱜ ᱟᱠᱟᱫ ᱵᱚᱱᱟ, ᱢᱮᱱᱫᱚ ᱥᱮᱴᱮᱨ ᱮᱱᱟ ᱵᱚ ᱫᱟᱠᱟ ᱚᱲᱟᱜ ᱛᱮ ᱱᱚᱜᱼᱚᱭ᱾ ᱟᱨ ᱛᱮᱦᱮᱧᱟᱜ ᱥᱤᱸᱜᱟᱹᱲ ᱵᱮᱲᱟ ᱡᱚᱢ ᱨᱮᱫᱚ ᱱᱚᱜᱼᱚ ᱱᱚᱣᱟ ᱠᱚ ᱢᱮᱱᱟᱜᱼᱟ᱾ ᱱᱚᱣᱟ ᱫᱚ ᱱᱚᱜᱼᱚᱭ ᱠᱩᱸᱫᱽᱨᱤ ᱟᱹᱞᱩ ᱵᱷᱟᱡᱟ ᱟᱨ ᱫᱟᱹᱞ ᱩᱛᱩ᱾ ᱠᱚᱢ ᱫᱷᱟᱨᱟ ᱜᱮ ᱡᱚᱢ ᱦᱩᱭᱩᱜ ᱠᱟᱱᱟ᱾ ᱞᱟᱡ ᱠᱚ ᱰᱮᱵ ᱰᱮᱵᱮ ᱫᱷᱟᱨᱟ ᱵᱩᱡᱷᱟᱹᱜ ᱠᱟᱱᱟ᱾ ᱮᱱᱟᱝ ᱛᱟᱨᱟᱥᱤᱧ ᱵᱮᱲᱟ ᱦᱚᱸ ᱡᱚᱢ ᱟᱠᱟᱫ ᱟᱵᱚ, ᱮᱱᱠᱷᱟᱱ ᱱᱤᱛᱚᱝ ᱫᱚ ᱠᱚᱢ ᱫᱷᱟᱨᱟ ᱜᱮᱵᱚ ᱡᱚᱢᱮᱜᱼᱟ᱾ ᱴᱷᱤᱠ ᱜᱮᱭᱟ, ᱱᱤᱝᱠᱟᱹ ᱜᱮᱵᱚ ᱜᱟᱞᱚᱪᱟ᱾ ᱫᱮᱞᱟ ᱵᱚ ᱫᱟᱠᱟ ᱵᱚ ᱡᱚᱢ ᱞᱮᱜᱮ᱾ ᱫᱟᱠᱟ ᱠᱚᱵᱚ ᱡᱚᱢ ᱵᱟᱲᱟ ᱦᱩᱭ ᱠᱮᱜᱼᱟ ᱟᱨ ᱱᱤᱛᱚᱝ ᱵᱚ ᱦᱮᱡ ᱮᱱᱟ ᱟᱵᱚᱣᱟᱜ ᱡᱟᱹᱯᱤᱫ ᱚᱲᱟᱜ ᱛᱮ᱾ ᱟᱨ ᱱᱚᱰᱮ ᱧᱮᱞᱮ ᱠᱟᱱᱟ ᱵᱟᱹᱵᱩᱭ ᱜᱩᱲᱫᱟᱹᱣ ᱟᱠᱟᱱᱟ ᱱᱚᱛᱮ ᱨᱮ, ᱡᱟᱹᱯᱤᱫ ᱟᱠᱟᱫᱼᱟᱭ ᱱᱚᱜᱼᱚᱭ ᱩᱭᱩ ᱯᱚᱴᱚᱢ ᱠᱟᱛᱮᱫ᱾ ᱟᱨ ᱱᱟᱛᱮ ᱨᱮ ᱴᱤᱵᱷᱤ ᱫᱚᱭ ᱪᱟᱹᱞᱩ ᱟᱠᱟᱫ ᱜᱮᱭᱟ᱾ ᱱᱚᱛᱮ ᱫᱚ ᱴᱤᱵᱷᱤ ᱪᱟᱹᱞᱩᱜ ᱠᱟᱱ ᱜᱮᱭᱟ᱾ ᱴᱷᱤᱠ ᱜᱮᱭᱟ, ᱟᱵᱚ ᱦᱚᱸ ᱛᱮᱦᱮᱧᱟᱜ ᱱᱚᱣᱟ ᱵᱷᱤᱰᱤᱭᱳ ᱫᱚᱵᱚ ᱢᱩᱪᱟᱹᱫᱟ, ᱠᱮᱪᱮᱫᱟᱵᱚ᱾ ᱛᱚ ᱢᱩᱪᱟᱹᱫ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱡᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚᱱ᱾ ᱟᱨ ᱡᱟᱦᱟᱸᱭ ᱠᱚ ᱵᱷᱤᱰᱤᱭᱳ ᱯᱮ ᱧᱮᱞᱮᱫᱼᱟ, ᱡᱩᱫᱤ ᱵᱟᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱦᱚᱸ, ᱟᱨ ᱢᱤᱫᱴᱤᱡ ᱠᱟᱛᱷᱟ ᱛᱟᱵᱚ, ᱱᱚᱝᱠᱟ ᱜᱮ ᱟᱨ ᱢᱤᱫᱴᱤᱡ ᱪᱮᱱᱮᱞ ᱢᱮᱱᱟᱜᱼᱟ, ᱥᱚᱢᱤᱨ ᱴᱩᱰᱩ ᱯᱨᱚᱰᱟᱠᱥᱚᱱ᱾ ᱚᱸᱰᱮ ᱫᱚ ᱛᱟᱵᱚ ᱠᱷᱟᱹᱸᱰᱤᱭᱟᱹ ᱵᱷᱤᱰᱤᱭᱳ ᱠᱚᱵᱚ ᱟᱯᱞᱳᱰᱮᱜᱼᱟ᱾ ᱠᱷᱟᱹᱲᱭᱟᱹ ᱵᱷᱤᱰᱤᱭᱳ ᱢᱟᱱᱮ ᱫᱚ ᱪᱮᱫ? ᱥᱴᱳᱨᱤ ᱵᱷᱤᱰᱤᱭᱳ ᱠᱚ, ᱠᱚᱢᱮᱰᱤ ᱵᱷᱤᱰᱤᱭᱳ ᱠᱚᱵᱚ ᱟᱯᱞᱳᱰᱮᱜᱼᱟ᱾ ᱚᱱᱛᱮ ᱦᱚᱸ ᱥᱚᱢᱚᱭ ᱠᱚᱯᱮ ᱧᱟᱢ ᱠᱷᱟᱱ ᱫᱟᱬᱟ ᱵᱟᱲᱟ ᱟᱹᱜᱩᱭ ᱯᱮ ᱛᱟᱵᱚ᱾ ᱟᱨ ᱡᱩᱫᱤ ᱚᱱᱟ ᱠᱚᱦᱚᱸ ᱯᱮ ᱠᱩᱥᱤᱭᱟᱜᱼᱟ, ᱮᱱᱠᱷᱟᱱ ᱚᱱᱟ ᱞᱟᱭᱤᱠ ᱯᱮ, ᱠᱚᱢᱮᱱᱴ ᱯᱮ, ᱚᱱᱟ ᱨᱮᱦᱚᱸ ᱥᱟᱵᱥᱠᱨᱟᱭᱤᱵ ᱠᱟᱜ ᱯᱮ ᱛᱟᱵᱚ᱾ ᱥᱟᱯᱳᱨᱴ ᱮᱢᱚᱜ ᱯᱮ, ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱱᱚᱰᱮ ᱜᱮᱵᱚ ᱢᱩᱪᱟᱹᱫᱟ᱾ ᱢᱩᱪᱟᱹᱫ ᱨᱮ ᱟᱨ ᱫᱚᱲᱦᱟ ᱟᱯᱮ ᱠᱚ ᱥᱟᱹᱜᱩᱱ ᱡᱚᱦᱟᱨ᱾